ᱟᱨ ᱱᱤᱛᱚᱝ ᱟᱞᱮ ᱱᱚᱣᱟ ᱛᱚᱨᱟ ᱧᱮᱞ ᱫᱟᱲᱮᱭᱟᱜ ᱠᱟᱱᱟ ᱯᱮ, ᱱᱚᱣᱟ ᱥᱟᱛᱠᱳᱥᱤᱭᱟ ᱡᱚᱝᱜᱚᱞ ᱨᱮ ᱢᱮᱱᱟᱜ ᱞᱮᱭᱟ᱾ ᱱᱚᱰᱮ ᱯᱮ ᱧᱮᱞ ᱫᱟᱲᱮᱭᱟᱜ ᱠᱟᱱᱟ, ᱴᱨᱮᱱ ᱥᱮᱱᱚᱜ ᱠᱟᱱᱟ᱾ ᱚᱰᱚᱠᱚᱜ ᱠᱟᱱᱟ ᱱᱟᱦᱟᱜ ᱞᱮ ᱱᱤᱛᱚᱝ ᱪᱟᱞᱟᱜ ᱞᱟᱹᱜᱤᱫ ᱛᱮ᱾ ᱡᱚᱛᱚ ᱦᱚᱲ ᱫᱩᱲᱩᱵ ᱪᱟᱵᱟᱭᱮᱱᱟ ᱱᱟᱦᱟᱜ ᱠᱚ᱾ ᱟᱨ ᱱᱤᱛᱚᱜ ᱱᱟᱦᱟᱜ ᱪᱟᱞᱟᱜ ᱟᱞᱮ᱾ ᱱᱚᱛᱮ ᱨᱮ ᱫᱩᱲᱩᱵ ᱴᱷᱤᱠ ᱟᱠᱟᱱᱟ ᱠᱚ ᱱᱩᱠᱩ ᱫᱚ᱾ ᱵᱮᱵᱤ! ᱛᱮᱦᱮᱧ ᱫᱚ ᱥᱮᱛᱟᱜ ᱨᱮ ᱥᱮᱱᱚᱜ ᱠᱟᱱᱟ ᱱᱟᱦᱟᱜ ᱞᱮ, 7:41 ᱦᱩᱭᱮᱱ ᱜᱮᱭᱟ ᱱᱟᱦᱟᱜ᱾ ᱟᱨ ᱱᱤᱛᱚᱝ ᱚᱰᱚᱠ ᱴᱷᱤᱠ ᱠᱟᱱᱟ ᱱᱟᱦᱟᱜ ᱞᱮ ᱵᱷᱩᱵᱽᱱᱮᱥᱚᱨ ᱠᱷᱚᱱ ᱱᱟᱦᱟᱜ ᱱᱤᱛᱚᱝ ᱚᱰᱚᱠᱚᱜ ᱠᱟᱱᱟᱞᱮ᱾ ᱟᱨ ᱱᱚᱜᱼᱚᱭ ᱛᱚᱨᱟ ᱧᱮᱞ ᱯᱮ, ᱥᱮᱛᱟᱜ ᱥᱮᱛᱟᱜᱟᱜ ᱵᱷᱤᱭᱩ ᱧᱮᱞ ᱫᱟᱲᱮᱭᱟᱜ ᱠᱟᱱᱟ ᱯᱮ, ᱱᱤᱛᱚᱝ ᱜᱮ ᱪᱟᱸᱫᱚ ᱠᱚ ᱨᱟᱠᱟᱵ ᱤᱫᱤᱜ ᱠᱟᱱᱟ ᱵᱟᱹᱭ ᱵᱟᱹᱭ ᱛᱮ᱾ ᱦᱮᱞᱳ ᱯᱷᱨᱮᱱᱰᱥ, ᱥᱟᱱᱟᱢ ᱠᱚᱜᱮ ᱡᱚᱦᱟᱨ ᱟᱨ ᱢᱤᱫ ᱫᱷᱟᱣ ᱟᱹᱞᱤᱧᱟᱜ ᱭᱩᱴᱩᱵ ᱪᱮᱱᱮᱞ ᱛᱮ ᱡᱚᱛᱚ ᱠᱚᱣᱟᱜ ᱥᱟᱹᱜᱩᱱ ᱫᱟᱨᱟᱢ ᱟᱨ ᱜᱩᱰ ᱢᱚᱨᱱᱤᱝ, ᱥᱟᱹᱜᱩᱱ ᱥᱮᱛᱟᱜ᱾ ᱟᱨ ᱱᱤᱛᱚᱝ ᱱᱟᱦᱟᱜ ᱚᱰᱚᱠ ᱟᱠᱟᱱᱟᱞᱮ ᱵᱷᱩᱵᱽᱱᱮᱥᱚᱨ ᱠᱷᱚᱱᱟᱜ ᱨᱟᱭᱨᱚᱝᱯᱩᱨ ᱟᱨ ᱫᱩᱨᱜᱟ ᱯᱩᱡᱟ ᱧᱮᱞ ᱱᱟᱦᱟᱜ ᱪᱷᱩᱴᱤ ᱨᱮ᱾ ᱟᱨ ᱱᱚᱛᱮ ᱨᱮ ᱯᱮ ᱧᱮᱞ ᱫᱟᱲᱮ ᱠᱚ ᱠᱟᱱᱟ, ᱢᱮᱱᱟᱜ ᱠᱚᱣᱟ ᱛᱟᱞᱮ ᱱᱩᱠᱩ, ᱮᱱᱮᱡ ᱡᱚᱝ ᱠᱟᱱᱟ ᱠᱚ᱾ ᱟᱞᱚ ᱵᱤᱱ ᱚᱱᱠᱟ᱾ ᱟᱨ ᱱᱚᱛᱮ ᱨᱮ ᱦᱟᱡᱵᱮᱱᱰ ᱛᱟᱹᱠᱤᱱ ᱱᱟᱦᱟᱜ ᱢᱮᱱᱟᱜ ᱠᱤᱱᱟ᱾ ᱟᱨ ᱛᱚ ᱪᱚᱞᱚ, ᱛᱮᱦᱮᱧ ᱫᱚ ᱱᱟᱦᱟᱜ ᱨᱟᱭᱨᱚᱝᱯᱩᱨ ᱵᱚᱱ ᱪᱟᱞᱟᱜᱼᱟ᱾ ᱟᱨ ᱛᱮᱦᱮᱧ ᱫᱚ ᱱᱟᱦᱟᱜ ᱤᱱᱴᱟᱨᱮᱥᱴᱤᱝ ᱵᱞᱚᱜ ᱱᱟᱦᱟᱜ ᱦᱤᱡᱩᱜᱼᱟ ᱨᱟᱭᱨᱚᱝᱯᱩᱨ ᱨᱮᱱᱟᱜ᱾ ᱟᱨ ᱧᱮᱞ ᱯᱮ ᱱᱟᱦᱟᱜ ᱛᱟᱵᱚᱱ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱛᱮ ᱥᱟᱵᱥᱠᱨᱟᱭᱤᱵ ᱛᱚᱨᱟᱭ ᱯᱮ ᱱᱟᱦᱟᱜ᱾ ᱛᱚ ᱪᱚᱞᱚ, ᱛᱮᱦᱮᱧᱟᱜ ᱱᱚᱛᱮᱱᱟᱜ ᱨᱟᱥᱛᱟ ᱠᱚ ᱵᱷᱤᱭᱩ ᱠᱚ ᱤᱱᱡᱚᱭ ᱯᱮ ᱛᱟᱵᱚᱱ, ᱪᱮᱫ ᱞᱮᱠᱟ ᱪᱮᱫ ᱞᱮᱠᱟ ᱱᱟᱦᱟᱜ ᱛᱟᱦᱮᱱ ᱠᱟᱱᱟ᱾ ᱟᱨ ᱱᱚᱰᱮ ᱫᱚᱥᱚᱦᱚᱨᱟ, ᱱᱚᱰᱮ ᱫᱩᱨᱜᱟ ᱯᱩᱡᱟ ᱞᱟᱹᱜᱤᱫ ᱛᱮ ᱱᱚᱰᱮ ᱯᱮᱱᱰᱮᱞ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱥᱟᱡᱟᱣ ᱟᱠᱟᱫᱼᱟ ᱠᱚ᱾ ᱟᱨ ᱢᱟᱲᱟᱝ ᱥᱮᱫ ᱤᱧ ᱫᱮᱠᱷᱟᱣ ᱤᱫᱤᱭᱟᱯᱮᱭᱟ ᱪᱮᱫ ᱞᱮᱠᱟ ᱪᱮᱫ ᱞᱮᱠᱟ ᱠᱚ ᱥᱟᱡᱟᱣ ᱟᱠᱟᱫᱼᱟ ᱱᱟᱦᱟᱜ᱾ ᱟᱨ ᱵᱞᱚᱜ ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱯᱮ ᱛᱟᱵᱚᱱ ᱱᱟᱦᱟᱜ ᱢᱩᱪᱟᱹᱫ ᱫᱷᱟᱹᱵᱤᱡ᱾ ᱟᱨ ᱱᱤᱛᱚᱜ ᱫᱚ ᱱᱟᱦᱟᱜ ᱜᱟᱹᱰᱤ ᱠᱷᱚᱱ ᱟᱬᱜᱚ ᱦᱩᱭ ᱟᱠᱟᱱᱟᱞᱮ᱾ ᱱᱚᱰᱮ ᱱᱟᱦᱟᱜ ᱵᱨᱮᱠᱯᱷᱟᱥᱴ ᱞᱟᱹᱜᱤᱫ ᱱᱟᱦᱟᱜ ᱟᱬᱜᱚ ᱟᱠᱟᱱᱟᱞᱮ᱾ ᱛᱚ ᱵᱟᱞᱮ ᱡᱚᱢ ᱞᱟᱜᱼᱟ ᱛᱟᱦᱮᱸ ᱫᱚ ᱥᱮᱛᱟᱜ ᱨᱮᱢᱟ᱾ ᱛᱚ ᱱᱚᱰᱮ ᱱᱤᱛᱚᱝ ᱱᱟᱦᱟᱜ ᱵᱨᱮᱠᱯᱷᱟᱥᱴ ᱠᱟᱛᱮ ᱱᱟᱦᱟᱜ ᱚᱰᱚᱠᱚᱜᱼᱟ ᱱᱟᱦᱟᱜ ᱞᱮ᱾ ᱟᱨ ᱱᱚᱛᱮ ᱨᱮ ᱤᱫᱤ ᱟᱠᱟᱫ ᱞᱮ, ᱧᱮᱞ ᱫᱟᱲᱮᱭᱟᱜ ᱠᱟᱱᱟ ᱯᱮ, ᱫᱚᱥᱟ᱾ ᱟᱨ ᱦᱚᱯᱚᱱ ᱵᱤᱴᱤᱧ ᱮᱢᱟᱭ ᱠᱟᱱᱟ, ᱱᱚᱛᱮ ᱨᱮ ᱧᱮᱞ ᱫᱟᱲᱮᱭᱟᱜ ᱠᱟᱱᱟ ᱯᱮ᱾ ᱱᱩᱠᱤᱱ ᱡᱚᱢᱮᱜᱼᱟ ᱫᱚᱥᱟ᱾ ᱦᱟᱥᱵᱮᱱᱰ ᱛᱟᱹᱠᱤᱱ ᱚᱱᱛᱮ ᱨᱮᱠᱤᱱ ᱡᱚᱡᱚᱢ ᱠᱟᱱᱟ᱾ ᱠᱩᱣᱟᱠᱷᱟᱭ ᱜᱟᱰᱟ ᱱᱟᱦᱟᱜ ᱞᱮ ᱥᱮᱴᱮᱨ ᱟᱠᱟᱱᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱛᱮ ᱫᱟᱜ ᱵᱚᱪᱚᱱᱤᱡ ᱟᱸᱡᱮᱫ ᱟᱠᱟᱱᱟ᱾ ᱟᱨ ᱱᱚᱰᱮ ᱱᱤᱛᱚᱝ ᱱᱟᱦᱟᱜ ᱯᱮᱴᱨᱳᱞ ᱠᱟᱹᱡ ᱞᱮ ᱫᱩᱞ ᱡᱚᱜᱮᱜᱼᱟ ᱟᱨ ᱚᱰᱚᱠᱚᱜᱼᱟ ᱱᱟᱦᱟᱜ ᱞᱮ ᱱᱚᱰᱮ ᱠᱷᱚᱱᱟᱜ ᱦᱚᱸ᱾ ᱱᱚᱣᱟ ᱜᱟᱹᱰᱤ ᱨᱮ ᱱᱟᱦᱟᱜ ᱟᱞᱮ ᱦᱚᱸ ᱠᱟᱹᱴᱤᱡ ᱦᱟᱣᱟ ᱞᱮ ᱯᱮᱨᱮᱡ ᱡᱚᱜᱟ ᱱᱟᱦᱟᱜ, ᱠᱟᱹᱴᱤᱡ ᱠᱟᱹᱴᱤᱡ ᱪᱟᱵᱟ ᱧᱚᱜ ᱟᱠᱟᱱᱟ᱾ ᱟᱨ ᱱᱚᱰᱮ ᱛᱟᱭ ᱧᱮᱞ ᱫᱟᱲᱮᱭᱟᱜ ᱠᱟᱱᱟ ᱯᱮ ᱦᱚᱯᱚᱱ ᱵᱤᱴᱤ ᱵᱮᱵᱤ᱾ ᱟᱢᱤ ᱵᱮᱵᱤ ᱰᱚᱞ ᱫᱮᱠᱷᱟ ᱢᱮᱥᱮ ᱵᱮᱵᱤ, ᱟᱢᱤ ᱵᱮᱵᱤ ᱰᱚᱞ ᱫᱮᱠᱷᱟ᱾ ᱵᱮᱵᱤ, ᱵᱮᱵᱤ᱾ ᱟᱡᱤᱡ ᱵᱮᱵᱤ ᱰᱚᱞ ᱦᱚᱸ ᱤᱫᱤ ᱛᱚᱨᱟᱭ ᱠᱟᱱᱟᱭ, ᱧᱮᱞ ᱫᱟᱲᱮᱭᱟᱭ ᱠᱟᱱᱟ ᱯᱮ᱾ ᱥᱟᱵ ᱟᱠᱟᱫᱮᱭᱟᱭ ᱛᱟᱦᱮᱸ ᱫᱚ ᱦᱤᱡᱩᱜ ᱡᱚᱠᱷᱚᱱ ᱟᱹᱜᱩ ᱛᱚᱨᱟ ᱟᱠᱟᱫᱮᱭᱟᱭ᱾ ᱵᱮᱵᱤ, ᱱᱩᱭ ᱵᱮᱵᱤ ᱛᱟᱢ᱾ ᱜᱮᱞᱚ ᱡᱚᱜᱮ ᱢᱮᱥᱮ ᱢᱟ, ᱜᱮᱞᱚ ᱜᱚᱫᱚ ᱢᱮ ᱠᱟᱹᱴᱤᱡ᱾ ᱜᱮᱞᱚ ᱠᱚᱨᱮ ᱴᱷᱤᱠ ᱜᱮᱭᱟ? ᱪᱮᱫ ᱞᱮᱠᱟ ᱢᱮᱱ ᱡᱚᱜᱟ ᱢᱟᱥᱮ ᱵᱮᱵᱤ ᱥᱟᱞᱟᱜ? ᱢᱤᱫ ᱞᱮᱛᱟᱲ ᱦᱮᱵᱮ ᱠᱟᱭᱟᱭ ᱛᱟᱭ ᱱᱩᱭ᱾ ᱟᱨᱦᱚᱸ ᱢᱮᱱᱟᱜ ᱠᱚᱜᱮᱭᱟ, ᱩᱱᱠᱩ ᱫᱚ ᱵᱟᱹᱧ ᱟᱹᱜᱩ ᱞᱮᱫ ᱠᱚᱣᱟ ᱛᱟᱭ᱾ ᱱᱩᱭ ᱜᱮ ᱥᱟᱵ ᱞᱮᱫᱮᱭᱟᱭ ᱛᱟᱭ, ᱱᱩᱭ ᱜᱮ ᱟᱹᱜᱩ ᱠᱮᱫᱮᱭᱟᱭ᱾ ᱟᱫᱚ ᱦᱩᱭᱩᱜ ᱠᱟᱱᱟ ᱠᱟᱴᱷᱚᱡᱩᱲᱤ ᱯᱚᱞ ᱠᱟᱱᱟ ᱱᱟᱦᱟᱜ᱾ ᱫᱟᱜ ᱠᱚ ᱵᱟᱝ ᱧᱟᱢᱚᱜᱼᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱨᱮ ᱪᱟ ᱞᱤᱧ ᱟᱹᱜᱩ ᱟᱠᱟᱫᱼᱟ, ᱱᱚᱰᱮ ᱦᱩᱰᱤᱧ ᱦᱩᱰᱤᱧᱟᱜ ᱨᱮ ᱤᱧ ᱡᱚᱠᱷᱟᱨ᱾ ᱟᱯᱮ ᱯᱮ ᱧᱩᱭᱟ ᱪᱮ ᱵᱟᱝᱟ? ᱭᱮᱥ᱾ ᱭᱮᱥ᱾ ᱥᱳ, ᱱᱚᱰᱮ ᱪᱟᱧ ᱫᱚᱦᱚ ᱟᱠᱟᱫᱼᱟ, ᱧᱮᱞ ᱫᱟᱲᱮᱭᱟᱜ ᱠᱟᱱᱟ ᱯᱮ, ᱪᱟ ᱢᱮᱱᱟᱜᱼᱟ ᱵᱷᱤᱛᱨᱤ ᱨᱮ᱾ ᱞᱚᱞᱚ ᱜᱮ ᱚᱰᱚᱠᱚᱜ ᱠᱟᱱᱟ ᱫᱷᱩᱣᱟᱹ, ᱧᱮᱞ ᱫᱟᱲᱮᱭᱟᱜ ᱠᱟᱱᱟ ᱯᱮ᱾ ᱛᱚ ᱪᱚᱞᱚ, ᱪᱟ ᱨᱮᱱᱟᱜ ᱤᱱᱡᱚᱭ ᱞᱮᱜᱮ ᱵᱚ᱾ ᱱᱤᱛᱚᱝ ᱟᱞᱮ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱢᱚᱦᱟᱱᱚᱫᱤ ᱪᱮᱛᱟᱱ ᱨᱮ ᱢᱮᱱᱟᱜ ᱞᱮᱭᱟ ᱱᱟᱦᱟᱜ, ᱢᱚᱦᱟᱱᱚᱫᱤ ᱵᱨᱤᱡᱽ ᱪᱮᱛᱟᱱ ᱨᱮ ᱱᱟᱦᱟᱜ᱾ ᱟᱨ ᱱᱚᱜᱼᱚᱭ ᱛᱚᱨᱟ ᱵᱨᱤᱡᱽ ᱧᱮᱞ ᱫᱟᱲᱮᱭᱟᱜ ᱠᱟᱱᱟ ᱯᱮ᱾ ᱤᱥ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱤᱱᱟᱹᱜ ᱡᱤᱞᱤᱧᱟ, ᱟᱹᱰᱤ ᱡᱤᱞᱤᱧᱟ᱾ ᱯᱷᱳᱠᱟᱥ ᱵᱟᱭ ᱮᱢ ᱫᱟᱲᱮᱭᱟᱜ ᱠᱟᱱᱟ ᱯᱩᱨᱟᱹ᱾ ᱟᱨ ᱧᱮᱞ ᱫᱟᱲᱮᱭᱟᱜ ᱠᱟᱱᱟ ᱯᱮ ᱯᱩᱨᱟᱹ᱾ ᱥᱮᱴᱮᱨ ᱟᱠᱟᱱᱟ ᱞᱮ ᱯᱷᱟᱥᱴ ᱴᱳᱞ ᱜᱮᱴ ᱠᱟᱱᱟ ᱦᱟᱸᱜ ᱱᱚᱣᱟ ᱫᱚ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱯᱟᱱᱤᱠᱳᱭᱞᱤ ᱥᱮᱴᱮᱨ ᱦᱩᱭ ᱟᱠᱟᱱᱟ ᱱᱟᱦᱟᱜ ᱞᱮ᱾ ᱟᱨ ᱯᱟᱱᱤᱠᱳᱭᱞᱤ ᱠᱷᱚᱱ ᱞᱮᱯᱷᱴ ᱥᱟᱭᱤᱰ ᱥᱮᱫ ᱞᱮ ᱟᱹᱪᱩᱨᱚᱜ ᱠᱟᱱᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱪᱟᱞᱟᱣ ᱠᱟᱱᱟ ᱡᱚᱛᱚ ᱡᱚᱭᱯᱩᱨ ᱨᱳᱰ, ᱠᱚᱨᱚᱧᱡᱤᱭᱟ, ᱠᱮᱣᱡᱷᱚᱨ, ᱜᱷᱟᱴᱜᱟᱸ, ᱡᱚᱭᱯᱩᱨ ᱚᱞ ᱟᱠᱟᱱᱟ, ᱦᱟᱱᱛᱮ ᱥᱤᱫᱷᱟᱹ ᱯᱟᱞᱮ ᱫᱚ᱾ ᱟᱵᱚ ᱫᱚ ᱱᱟᱛᱮ ᱜᱷᱚᱸᱴᱜᱟᱸᱣ ᱥᱮᱫ ᱪᱟᱞᱟᱜ ᱟᱞᱮ, ᱜᱷᱚᱸᱴᱜᱟᱸᱣ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱟᱨ ᱢᱤᱫᱴᱟᱝ ᱴᱳᱞ ᱜᱮᱴ ᱥᱮᱴᱮᱨ ᱦᱩᱭᱱᱟ᱾ ᱱᱚᱣᱟ ᱫᱚ ᱱᱟᱦᱟᱜ ᱟᱱᱫᱚᱯᱩᱨ ᱥᱩᱨ ᱨᱮᱱᱟᱜ ᱴᱳᱞ ᱜᱮᱴ ᱠᱟᱱᱟ ᱱᱟᱦᱟᱜ᱾ ᱟᱨ ᱱᱚᱛᱮ ᱧᱮᱞ ᱯᱮ, ᱯᱩᱨᱟᱹ ᱦᱩᱲᱩ ᱠᱚᱠᱚ ᱪᱟᱥ ᱟᱠᱟᱜᱼᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱯᱩᱨᱟᱹ ᱢᱟᱱᱮ ᱜᱨᱤᱱ ᱜᱨᱤᱱ ᱜᱚᱴᱟ ᱧᱮᱞᱚᱜ ᱠᱟᱱᱟ᱾ ᱟᱨ ᱟᱫᱷᱟ ᱠᱚᱫᱚ ᱯᱟᱞᱮ ᱵᱤᱞᱤ ᱠᱟᱱᱟ, ᱥᱟᱥᱟᱝ ᱜᱮ ᱧᱮᱞᱚᱜ ᱠᱟᱱᱟ᱾ ᱟᱨ ᱱᱤᱛᱚᱜ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱥᱟᱛᱠᱳᱥᱤᱭᱟ ᱜᱷᱟᱴᱤ ᱱᱟᱦᱟᱜ ᱨᱟᱠᱟᱵ ᱠᱟᱱᱟᱞᱮ᱾ ᱱᱚᱰᱮ ᱢᱤᱫᱴᱟᱝ ᱢᱟ ᱢᱚᱱᱫᱤᱨ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱱᱚᱰᱮ᱾ ᱟᱨ ᱱᱚᱛᱮ ᱫᱚ ᱯᱩᱨᱟᱹ ᱡᱚᱝᱜᱚᱞ᱾ ᱱᱤᱛᱚᱜ ᱫᱚ ᱱᱟᱦᱟᱜ ᱜᱷᱟᱴᱤ ᱯᱟᱨᱚᱢ ᱠᱟᱛᱮ ᱯᱩᱨᱟᱹ ᱡᱚᱝᱜᱚᱞ ᱡᱚᱝᱜᱚᱞ ᱜᱮ ᱱᱟᱦᱟᱜ ᱧᱟᱢᱚᱜᱼᱟ, ᱢᱟᱱᱮ ᱵᱤᱨ ᱵᱤᱨ ᱜᱮ ᱧᱟᱢᱚᱜᱼᱟ᱾ ᱛᱚ ᱪᱚᱞᱚ ᱱᱚᱛᱮᱱᱟᱜ ᱵᱤᱨ ᱧᱮᱞ ᱯᱮ, ᱯᱩᱨᱟᱹ ᱜᱟᱡᱟᱲ ᱜᱮᱭᱟ ᱱᱚᱰᱮ᱾ ᱟᱨ ᱱᱤᱛᱚᱝ ᱱᱟᱦᱟᱜ ᱟᱱᱫᱚᱯᱩᱨ ᱯᱟᱨᱚᱢ ᱠᱮᱜᱼᱟ ᱱᱟᱦᱟᱜ ᱞᱮ, ᱟᱨ ᱱᱤᱛᱚᱝ ᱥᱟᱛᱠᱳᱥᱤᱭᱟ ᱱᱚᱣᱟ ᱜᱷᱟᱴᱤ ᱞᱮ ᱫᱮᱡᱚᱜ ᱠᱟᱱᱟ ᱱᱟᱦᱟᱜ᱾ ᱟᱨ ᱱᱚᱣᱟ ᱛᱟᱭᱚᱢ ᱛᱮ ᱱᱟᱦᱟᱜ ᱪᱟᱞᱟᱜ ᱟᱞᱮ ᱴᱷᱟᱠᱩᱨ ᱢᱚᱰᱟ ᱞᱮ ᱥᱮᱴᱮᱨᱟ ᱱᱟᱦᱟᱜ᱾ ᱱᱚᱣᱟ ᱡᱩᱫᱤ ᱱᱚᱣᱟ ᱡᱚᱝᱜᱚᱞ ᱞᱮ ᱯᱟᱨᱚᱢ ᱠᱮᱫ ᱠᱷᱟᱱ, ᱵᱤᱨ ᱞᱮ ᱯᱟᱨᱚᱢ ᱠᱮᱫ ᱠᱷᱟᱱ ᱱᱟᱦᱟᱜ ᱴᱷᱟᱠᱩᱨ ᱢᱚᱰᱟ ᱞᱮ ᱥᱮᱴᱮᱨᱟ᱾ ᱴᱷᱟᱠᱩᱨ ᱢᱚᱰᱟ ᱠᱷᱚᱱᱟᱜ ᱱᱟᱦᱟᱜ ᱠᱚᱨᱚᱧᱡᱤᱭᱟ, ᱠᱚᱨᱚᱧᱡᱤᱭᱟ ᱠᱷᱚᱱᱟᱜ ᱱᱟᱦᱟᱜ ᱡᱚᱥᱤᱯᱩᱨ, ᱡᱚᱥᱤᱯᱩᱨ ᱠᱷᱚᱱᱟᱜ ᱱᱟᱦᱟᱜ ᱨᱟᱭᱨᱚᱝᱯᱩᱨ᱾ ᱛᱚ ᱱᱟᱦᱟᱜ ᱥᱮᱴᱮᱨᱚᱜ ᱟᱞᱮ᱾ ᱟᱨ ᱱᱤᱛᱚᱝ 10ᱴᱟ, ᱢᱟᱱᱮ 11ᱴᱟ ᱦᱩᱭᱮᱱ ᱜᱮᱭᱟ ᱱᱟᱦᱟᱜ᱾ 11ᱴᱟ ᱛᱤᱱᱟᱹᱜ ᱠᱚᱛᱮ ᱵᱚᱱ ᱥᱮᱴᱮᱨᱚᱜᱼᱟ? 1? 1? 1 ᱫᱚ ᱵᱟᱝ, ᱢᱟᱱᱮ 1 ᱠᱷᱚᱱ ᱠᱟᱹᱴᱤᱡ ᱤᱧ ᱞᱮᱴ ᱧᱚᱜᱚᱜᱼᱟ ᱱᱟᱦᱟᱜ ᱛᱟᱵᱚᱱ᱾ ᱵᱟᱹᱭ ᱵᱟᱹᱭ ᱛᱮᱞᱮ ᱥᱮᱱᱚᱜ ᱠᱟᱱᱟ ᱥᱮ᱾ ᱛᱚ 1, 2ᱴᱟ ᱵᱟᱡᱟᱣ ᱜᱚᱫᱚᱜᱼᱟ ᱤᱧ ᱵᱩᱡᱷᱟᱹᱣᱮᱫᱼᱟ, ᱚᱱᱠᱟ 2ᱴᱟ ᱜᱟᱱ᱾ ᱟᱨ ᱦᱚᱯᱚᱱ ᱵᱤᱴᱤ ᱫᱚ ᱡᱟᱹᱯᱤᱫ ᱟᱠᱟᱫᱟᱭ, ᱱᱚᱰᱮ ᱧᱮᱞ ᱫᱟᱲᱮᱭᱟᱭ ᱠᱟᱱᱟ ᱯᱮ᱾ ᱢᱟᱨᱟᱝ ᱵᱤᱴᱤ ᱦᱚᱸ ᱡᱟᱹᱯᱤᱫ ᱞᱟᱜᱟᱭ ᱛᱟᱦᱮᱸᱫ, ᱱᱤᱛᱚᱜ ᱜᱮ ᱵᱮᱨᱮᱫ ᱟᱠᱟᱱᱟ, ᱧᱮᱞ ᱫᱟᱲᱮᱭᱟᱭ ᱠᱟᱱᱟ ᱯᱮ᱾ ᱟᱨ ᱛᱚ ᱪᱚᱞᱚ ᱱᱚᱛᱮᱱᱟᱜ ᱨᱟᱥᱛᱟ ᱠᱚᱵᱚᱱ ᱧᱮᱞ ᱡᱚᱝᱟ, ᱜᱷᱟᱴᱤ ᱨᱟᱥᱛᱟ᱾ ᱡᱚᱝᱜᱚᱞ ᱨᱮ ᱢᱮᱱᱟᱜ ᱞᱮᱭᱟ᱾ ᱟᱨ ᱟᱬᱜᱚ ᱦᱩᱭᱩᱜᱼᱟ ᱠᱟᱱᱟ ᱢᱤᱫᱴᱮᱱ ᱨᱟᱥᱛᱟ ᱠᱚ ᱧᱮᱞᱛᱮ᱾ ᱟᱨ ᱱᱚᱣᱟ ᱯᱟᱥᱴᱟ ᱵᱚᱱ ᱪᱟᱞᱟᱜᱼᱟ ᱫᱮ᱾ ᱟᱨ ᱱᱚᱣᱟ ᱯᱟᱥᱴᱟ ᱧᱮᱞ ᱯᱮ, ᱱᱚᱰᱮ ᱪᱮᱫ ᱚᱞ ᱟᱠᱟᱱᱟ᱾ ᱟᱨ ᱱᱚᱰᱮ ᱧᱮᱞ ᱯᱮ, ᱦᱟᱹᱛᱤ ᱪᱚᱞᱟ ᱯᱚᱛᱷᱚ, ᱱᱚᱣᱟ ᱡᱚᱝᱜᱚᱞ ᱨᱮ ᱦᱟᱹᱛᱤ ᱠᱚ ᱢᱮᱱᱟᱜ ᱠᱚᱣᱟ᱾ ᱟᱨ ᱥᱟᱵᱫᱷᱟᱱ ᱱᱚᱰᱮ ᱚᱞ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱯᱩᱨᱟᱹ ᱡᱚᱝᱜᱚᱞ, ᱥᱟᱨᱡᱚᱢ ᱥᱟᱠᱟᱢ᱾ ᱵᱮᱵᱤ ᱡᱟᱹᱯᱤᱫ ᱞᱟᱭ ᱛᱟᱦᱮᱸᱫ, ᱱᱩᱭ ᱫᱚ ᱪᱮᱫ ᱞᱮᱠᱟ ᱧᱮᱞᱚᱜ ᱠᱟᱱᱟᱭ ᱯᱩᱨᱟᱹ᱾ ᱰᱟᱝᱨᱤ ᱠᱚ ᱧᱮᱞ ᱫᱟᱲᱮᱭᱟᱠᱚ ᱠᱟᱱᱟ ᱯᱮ ᱱᱚᱛᱮ ᱨᱮ᱾ ᱰᱟᱝᱨᱤ, ᱢᱮᱨᱚᱢ, ᱵᱷᱤᱰᱤ ᱡᱚᱛᱚ ᱢᱮᱱᱟᱜ ᱠᱚᱣᱟ ᱱᱚᱰᱮ᱾ ᱟᱨ ᱱᱚᱛᱮ ᱧᱮᱞ ᱯᱮ, ᱦᱩᱲᱩ ᱠᱚ ᱯᱩᱨᱟᱹ ᱨᱚᱦᱚᱭ ᱟᱠᱟᱫᱼᱟ ᱠᱚ, ᱯᱩᱨᱟᱹ ᱜᱮᱞᱮ ᱟᱠᱟᱱᱟ᱾ ᱦᱩᱲᱩ ᱫᱚ ᱧᱮᱞ ᱫᱟᱲᱮᱭᱟᱜ ᱠᱟᱱᱟ ᱯᱮ, ᱯᱩᱨᱟᱹ ᱵᱤᱞᱤ ᱟᱠᱟᱱᱟ᱾ ᱟᱨ ᱟᱫᱷᱟ ᱫᱚᱠᱚ ᱤᱨ ᱟᱠᱟᱫᱼᱟ ᱠᱚ, ᱤᱨ ᱪᱟᱵᱟ ᱟᱠᱟᱫᱼᱟ ᱠᱚ, ᱢᱟᱱᱮ ᱟᱫᱷᱟ ᱟᱫᱷᱟ ᱵᱟᱹᱫᱽ ᱫᱚ, ᱟᱫᱷᱟ ᱫᱚ ᱢᱮᱱᱟᱜ ᱜᱮᱭᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱵᱤᱞᱤ ᱟᱠᱟᱱᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱤᱛᱚᱝ ᱴᱷᱟᱹᱠᱩᱨ ᱢᱩᱰᱟ ᱪᱷᱚᱠ ᱱᱟᱜ ᱥᱮᱴᱮᱨ ᱟᱠᱟᱱᱟᱞᱮ, ᱴᱷᱟᱹᱠᱩᱨ ᱢᱩᱰᱟ ᱪᱷᱚᱠ᱾ ᱟᱨ ᱱᱚᱰᱮ ᱦᱚᱱᱩᱢᱟᱱ ᱥᱴᱮᱪᱩ ᱵᱮᱱᱟᱣ ᱟᱠᱟᱫ ᱠᱚ, ᱧᱮᱞ ᱫᱟᱲᱮᱭᱟᱜ ᱠᱟᱱᱟ ᱯᱮ᱾ ᱱᱚᱛᱮᱱᱟᱜ ᱱᱚᱜᱼᱚᱭ ᱵᱟᱡᱟᱨ ᱠᱚ ᱛᱟᱠᱚ ᱴᱷᱟᱹᱠᱩᱨ ᱢᱩᱰᱟ ᱨᱮᱱᱟᱜ᱾ ᱟᱨ ᱱᱚᱛᱮ ᱨᱮ ᱦᱚᱯᱚᱱ ᱥᱩᱭᱴᱤ, ᱟᱡ ᱯᱟᱯᱟ ᱜᱮ ᱩᱱᱤ ᱵᱮᱵᱤ ᱮᱢ ᱟᱠᱟᱣᱟᱫᱮᱭᱟ, ᱢᱮᱛᱟᱭ ᱠᱟᱱᱟᱭ, "ᱯᱟᱯᱟ, ᱜᱟᱹᱰᱤ ᱞᱟᱜᱟᱣ ᱦᱚᱪᱚᱭ ᱢᱮ ᱵᱮᱵᱤ ᱠᱮ᱾" ᱛᱚ ᱚᱸᱰᱮ ᱫᱚᱦᱚ ᱟᱠᱟᱫᱮᱭᱟᱭ, ᱧᱮᱞ ᱫᱟᱲᱮᱭᱟᱜ ᱠᱟᱱᱟ᱾ ᱵᱮᱵᱤ ᱜᱟᱹᱰᱤ ᱞᱟᱜᱟ ᱦᱚᱪᱚᱭᱮ ᱠᱟᱱᱟᱭ᱾ ᱵᱮᱵᱤ, ᱟᱢᱤᱡ ᱵᱮᱵᱤ ᱛᱟᱢ ᱜᱟᱹᱰᱤ ᱞᱟᱜᱟᱭᱮᱜᱼᱟᱭ ᱯᱟᱯᱟ ᱥᱟᱞᱟᱜ᱾ ᱦᱳᱭ, ᱮᱴᱟ ᱵᱮᱵᱤ᱾ ᱱᱤᱭᱟᱹ ᱵᱟᱨᱥᱤᱧ ᱯᱩᱨᱟᱹ ᱮᱱᱮᱡ ᱡᱚᱝ ᱠᱟᱱᱟᱭ ᱴᱮᱰᱤ ᱥᱟᱞᱟᱜ, ᱰᱚᱞ ᱥᱟᱞᱟᱜ, ᱰᱚᱞ ᱵᱮᱵᱤ᱾ ᱟᱨ ᱥᱮᱴᱮᱨ ᱦᱩᱭᱩᱜ ᱞᱟᱹᱜᱤᱫ ᱱᱟᱦᱟᱜ ᱞᱮ, ᱱᱤᱛᱚᱝ 12ᱴᱟ ᱵᱟᱡᱟᱣ ᱠᱟᱱᱟ ᱱᱟᱦᱟᱜ᱾ ᱟᱨ 2 ᱜᱷᱚᱱᱴᱟ ᱯᱚᱨᱮ ᱱᱟᱦᱟᱜ ᱥᱮᱴᱮᱨᱚᱜᱼᱟ ᱞᱮ᱾ ᱠᱚᱨᱚᱧᱡᱤᱭᱟᱹ ᱱᱤᱛᱚᱜ ᱫᱚ ᱯᱟᱨᱚᱢ ᱪᱟᱵᱟ ᱠᱮᱜᱼᱟ ᱱᱟᱦᱟᱜ ᱞᱮ, ᱱᱤᱛᱚᱜ ᱞᱮ ᱥᱮᱴᱮᱨᱚᱜᱼᱟ ᱡᱚᱥᱤᱯᱩᱨ᱾ ᱵᱮᱵᱤ, ᱱᱚᱣᱟ ᱨᱮ ᱪᱮᱠᱟᱭᱟᱢ ᱭᱳ? ᱯᱟᱛᱲᱟ ᱯᱷᱩᱲᱩᱜ ᱵᱮᱱᱟᱣᱮᱫ ᱟᱢ? ᱟᱞᱚᱢ ᱚᱱᱠᱟᱭᱟ ᱯᱟᱯᱟ᱾ ᱢᱮᱫ ᱠᱚᱨᱮ ᱚᱱᱟ ᱤᱭᱟᱹ ᱠᱟᱱᱟ᱾ ᱵᱟᱵᱟ᱾ ᱯᱟᱯᱟ᱾ ᱢᱟᱢᱤ ᱰᱟᱠᱞᱤ, ᱢᱟᱢᱤ᱾ ᱟᱭᱳ ᱢᱮᱱ ᱢᱮᱥᱮ, ᱟᱭᱳ᱾ ᱵᱮᱵᱤ, ᱟᱭᱳ᱾ ᱱᱤᱛᱚᱝ ᱟᱞᱮ ᱥᱮᱴᱮᱨ ᱠᱮᱫᱟ ᱟᱞᱮ ᱱᱚᱣᱟ ᱱᱟᱦᱟᱜ ᱢᱟᱡᱷᱠᱟᱸᱫᱲᱟ ᱜᱷᱟᱹᱴᱤ, ᱟᱨ ᱱᱚᱣᱟ ᱫᱚ ᱦᱩᱭᱩᱜ ᱠᱟᱱᱟ ᱱᱟᱦᱟᱜ ᱡᱚᱥᱤᱯᱩᱨ ᱯᱟᱨᱚᱢ ᱠᱟᱛᱮ ᱧᱟᱢᱚᱜᱼᱟ ᱢᱟᱡᱷᱠᱟᱸᱫᱲᱟ ᱜᱷᱟᱹᱴᱤ᱾ ᱟᱨ ᱱᱤᱛᱚᱜ ᱱᱟᱦᱟᱜ ᱟᱨ ᱚᱫᱷᱟ ᱜᱷᱚᱱᱴᱟ ᱯᱚᱨᱮ ᱱᱟᱦᱟᱜ ᱥᱮᱴᱮᱨᱚᱜ ᱟᱞᱮ ᱨᱟᱭᱨᱚᱝᱯᱩᱨ ᱛᱮ᱾ ᱴᱩᱭᱤᱝᱠᱤᱞ ᱮᱱᱟᱝ ᱠᱷᱚᱱᱟᱜ ᱢᱮᱱᱮᱜᱼᱟ, "ᱛᱤᱨᱮᱵᱚᱱ ᱥᱮᱴᱮᱨᱚᱜᱼᱟ, ᱛᱤᱨᱮᱵᱚᱱ ᱥᱮᱴᱮᱨᱚᱜᱼᱟ?" ᱩᱱᱤ ᱫᱚ ᱯᱟᱨᱤᱥᱟᱱ ᱪᱟᱵᱟᱜᱼᱟᱭ, ᱢᱟᱱᱮ ᱜᱟᱹᱰᱤ ᱨᱮ ᱫᱩᱲᱩᱵ ᱛᱮ ᱵᱟᱭ ᱟᱹᱲᱤᱥᱚᱜᱼᱟᱭ, ᱛᱚ ᱚᱱᱟ ᱠᱷᱟᱹᱛᱤᱨ ᱚᱱᱠᱟ ᱢᱮᱱᱮᱜᱼᱟ, "ᱛᱤᱨᱮᱵᱚᱱ ᱥᱮᱴᱮᱨᱚᱜᱼᱟ?" ᱩᱱᱤ ᱡᱚᱛᱚ ᱫᱤᱱ ᱜᱮ ᱚᱱᱠᱟ ᱢᱮᱱᱟᱭ, "ᱢᱟᱢᱟ, ᱛᱤᱨᱮᱵᱚᱱ ᱥᱮᱴᱮᱨᱚᱜᱼᱟ, ᱛᱤᱨᱮᱵᱚᱱ ᱥᱮᱴᱮᱨᱚᱜᱼᱟ?" ᱱᱤᱛᱚᱜ ᱱᱟᱦᱟᱜ ᱢᱟᱡᱷᱠᱟᱸᱫᱲᱟ ᱜᱷᱟᱹᱴᱤ ᱯᱟᱨᱚᱢ ᱞᱮᱱᱠᱷᱟᱱ ᱫᱚ ᱱᱟᱦᱟᱜ ᱥᱮᱴᱮᱨᱚᱜᱼᱟ ᱱᱟᱦᱟᱜ᱾ ᱱᱚᱜᱼᱚᱭ ᱛᱚᱨᱟ ᱧᱮᱞ ᱯᱮ, ᱢᱟᱡᱷᱠᱟᱸᱫᱲᱟ ᱜᱷᱟᱹᱴᱤ ᱱᱚᱜᱼᱚᱭ ᱱᱚᱝᱠᱟ ᱢᱮᱱᱟᱜᱼᱟ, ᱯᱩᱨᱟᱹ ᱟᱹᱪᱩᱨ ᱟᱹᱪᱩᱨ ᱜᱮ ᱧᱮᱞ ᱫᱟᱲᱮᱭᱟᱜ ᱠᱟᱱᱟ ᱯᱮ᱾ ᱟᱨ ᱯᱩᱨᱟᱹ ᱜᱟᱡᱟᱲ ᱟᱠᱟᱱᱟ ᱱᱤᱭᱟᱹ ᱡᱮᱠᱷᱟ, ᱪᱮᱫᱟᱜ ᱥᱮ ᱱᱤᱛᱚᱜ ᱫᱚ ᱥᱟᱠᱟᱢ ᱠᱚ ᱥᱟᱜᱮᱱᱚᱜ ᱠᱟᱱᱟ, ᱱᱟᱣᱟ ᱥᱟᱠᱟᱢ ᱚᱰᱚᱠᱚᱜ ᱠᱟᱱᱟ, ᱛᱚ ᱚᱱᱟ ᱠᱷᱟᱹᱛᱤᱨ ᱯᱩᱨᱟᱹ ᱜᱟᱡᱟᱲ ᱟᱠᱟᱱᱟ, ᱧᱮᱞ ᱫᱟᱲᱮᱭᱟᱜ ᱠᱟᱱᱟ ᱯᱮ᱾ ରାତିରେ ᱱᱤᱭᱟᱹ ᱡᱮᱠᱷᱟ ᱜᱮ ᱟᱞᱮ ᱱᱟᱦᱟᱜ ᱫᱤᱱ ᱵᱮᱲᱟ ᱞᱮ ᱯᱟᱨᱚᱢᱚᱜ ᱠᱟᱱᱟ, ᱢᱟᱱᱮ ᱦᱟᱱᱛᱮ ᱵᱷᱩᱵᱽᱱᱮᱥᱚᱨ ᱠᱷᱚᱱᱟᱜ ᱦᱤᱡᱩᱜ ᱡᱚᱠᱷᱚᱱ ᱫᱚ, ᱵᱟᱝᱠᱷᱟᱱ ᱫᱚ ᱡᱚᱛᱚ ᱫᱤᱱ ᱜᱮ ᱧᱤᱫᱟᱹ ᱜᱮᱞᱮ ᱦᱤᱡᱩᱜᱼᱟ᱾ ᱱᱚᱣᱟ ᱜᱷᱟᱹᱴᱤ ᱫᱚ ᱡᱚᱛᱚ ᱫᱤᱱ ᱜᱮ 8ᱴᱟ ᱛᱟᱭᱚᱢ, ᱢᱟᱱᱮ ᱱᱚᱣᱟ 8ᱴᱟ ᱯᱚᱨᱮ ᱜᱮᱞᱮ ᱯᱟᱨᱚᱢᱟ ᱱᱚᱣᱟ ᱜᱷᱟᱹᱴᱤ᱾ ᱟᱨ ᱱᱤᱭᱟᱹ ᱡᱮᱠᱷᱟ ᱯᱷᱟᱥᱴ ᱴᱟᱭᱤᱢ ᱛᱮᱦᱮᱧ ᱫᱤᱱ ᱵᱮᱲᱟ ᱞᱮ ᱯᱟᱨᱚᱢᱚᱜ ᱠᱟᱱᱟ ᱱᱚᱣᱟ ᱜᱷᱟᱹᱴᱤ᱾ ᱱᱚᱛᱮ ᱨᱮ ᱥᱩᱭᱴᱤ ᱯᱮ ᱧᱮᱞ ᱫᱟᱲᱮᱭᱟᱜ ᱠᱟᱱᱟ, ᱰᱨᱟᱭ ᱯᱷᱨᱩᱴ ᱮ ᱡᱚᱢᱮᱜᱼᱟ᱾ ᱰᱨᱟᱭ ᱯᱷᱨᱩᱴ ᱨᱮ ᱤᱫᱤ ᱟᱠᱟᱫ ᱯᱤᱥᱛᱟ ᱵᱟᱫᱟᱢ ᱟᱨ ᱠᱟᱡᱩ ᱟᱨ ᱟᱠᱷᱨᱳᱴ᱾ ᱡᱚᱢ ᱡᱚᱢ ᱛᱮ ᱪᱟᱞᱟᱜ ᱠᱟᱱᱟᱭ᱾ ᱩᱱᱤ ᱫᱚ ᱥᱚᱵ ᱵᱮᱲᱮ ᱜᱮ ᱡᱚᱢ ᱫᱚᱨᱠᱟᱨᱟᱭ ᱛᱚ, ᱟᱨ ᱚᱱᱟ ᱠᱷᱟᱹᱛᱤᱨ ᱱᱚᱣᱟ ᱰᱨᱟᱭ ᱯᱷᱨᱩᱴ ᱡᱚᱛᱚ ᱥᱟᱵ ᱠᱟᱛᱮ ᱟᱹᱜᱩ ᱦᱩᱭ ᱟᱠᱟᱱᱟ᱾ ᱱᱚᱰᱮ ᱠᱚ ᱡᱚᱡᱚᱢ ᱠᱟᱱᱟ, ᱧᱮᱞ ᱫᱟᱲᱮᱭᱟᱜ ᱠᱟᱱᱟ ᱯᱮ᱾ ᱵᱮᱵᱤ, ᱪᱮᱫ ᱮᱢ ᱡᱚᱢᱮᱜᱼᱟ? ᱚ, ᱡᱚᱢᱮᱜᱼᱟᱭ ᱱᱩᱭ ᱫᱚ ᱠᱟᱡᱩ ᱠᱚ᱾ ᱦᱚᱸ, ᱦᱚᱸ, ᱫᱮᱠᱷᱞᱮ, ᱫᱮᱠᱷᱞᱮ᱾ ᱧᱮᱞ ᱠᱮᱜᱼᱟ ᱠᱚ, ᱧᱮᱞ ᱠᱮᱜᱼᱟ ᱠᱚ, ᱤᱱᱟᱹ ᱜᱮ ᱫᱮᱠᱷᱟᱣ ᱟᱠᱚ ᱢᱮ᱾ ᱯᱩᱨᱟᱹ ᱪᱟᱦᱟᱵ ᱠᱟᱛᱮ᱾ ᱚ, ᱦᱟᱭᱴᱟ᱾ ଓହୋ, ଲନ୍ଦା ଲନ୍ଦା। ବେବି, ଗୋଟେ ଗୀତ ଗାଇଲୁ, ଗୀତ ଗାଇଲୁ ବାବା, ଗୀତ ଗାଇଲୁ। Johnny, Johnny. No, no, no. Eating sugar, telling lies, open your mouth. ଆୟୋ। ଓହୋ, କେତେ ମଜା ଲାଗିଲା, କେତେ ମଜା ବୁଝାଉଛି। ସେଟା କରିପାରିବୁନି ସେ, ଆଉ ସେତେବେଳେ କେମିତି ଗୋଟେ କରିଥିଲା। ᱱᱚᱰᱮ ᱯᱩᱨᱟᱹ ᱮᱱᱡᱚᱭ ᱮᱫᱟ ᱠᱚ, ᱱᱚᱰᱮ ᱫᱩᱲᱩᱵ ᱠᱟᱛᱮ ᱱᱩᱠᱩ ᱰᱨᱟᱭ ᱯᱷᱨᱩᱴ ᱥᱟᱶᱛᱮ᱾ ᱱᱚᱣᱟ ᱨᱟᱭᱨᱚᱝᱯᱩᱨ ᱥᱮᱫ ᱠᱚᱨᱮ ᱫᱚ ᱱᱚᱝᱠᱟᱱᱟᱜ ᱫᱟᱨᱮ ᱧᱟᱢᱚᱜᱼᱟ᱾ ᱱᱚᱣᱟ ᱫᱚ ᱪᱮᱫ ᱫᱟᱨᱮ ᱠᱚ ᱢᱮᱱᱟ? ᱟᱠᱟᱥᱤ᱾ ᱟᱠᱟᱥᱤ ᱫᱟᱨᱮ ᱧᱟᱢᱚᱜᱼᱟ᱾ ᱟᱨ ᱦᱟᱱᱛᱮ ᱡᱟᱦᱟᱸ ᱠᱚᱨᱚᱧᱡᱤᱭᱟᱹ, ᱠᱮᱣᱡᱷᱚᱨ, ᱚᱱᱛᱮ ᱫᱚ ᱡᱚᱛᱚ ᱥᱟᱨᱡᱚᱢ ᱫᱟᱨᱮ ᱧᱟᱢᱚᱜᱼᱟ᱾ ᱟᱨ ᱱᱚᱛᱮ ᱫᱚ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱣᱟ ᱯᱚᱴᱟᱥ᱾ ᱯᱚᱴᱟᱥ ᱫᱚ ᱩᱥᱩᱞ ᱩᱥᱩᱞ ᱜᱮᱭᱟ, ᱚᱱᱟ ᱫᱚ ᱯᱚᱴᱟᱥ ᱫᱚ᱾ ᱱᱚᱣᱟ ᱫᱚ ᱟᱠᱟᱥᱤᱭᱟ ᱠᱚ ᱢᱮᱱᱟ᱾ ᱱᱚᱛᱮ ᱫᱚ ᱜᱚᱴᱟ ᱱᱚᱝᱠᱟᱱᱟᱜ ᱫᱟᱨᱮ ᱜᱮᱯᱮ ᱧᱟᱢᱟ᱾ ᱩᱞᱴᱟᱨᱮ ᱞᱟᱜᱟᱣᱪᱤ᱾ ᱩᱞᱴᱟᱹ ᱛᱮᱫᱚ ᱥᱤᱫᱷᱟᱹ ᱱᱚᱝᱠᱟ, ᱱᱚᱝᱠᱟ᱾ ᱚᱱᱠᱟ ᱫᱚ ᱵᱟᱝᱟ ᱵᱟᱵᱟ, ᱨᱟᱹᱯᱩᱫ ᱫᱚ ᱱᱟᱦᱟᱜ ᱮ᱾ ᱩᱞᱴᱟᱹ ᱛᱮᱢ ᱞᱟᱜᱟᱣᱮᱜᱼᱟ᱾ काला चश्मा चलता नहीं तो। गोरे गोरे मुखड़े पे। ऐसे, ऐसे करते हैं। ᱳ ᱞᱩᱞᱩ᱾ ᱳ, ᱧᱮᱞ ᱫᱟᱲᱮᱭᱟᱜ ᱠᱟᱱᱟ ᱯᱮ ᱵᱮᱵᱤ, ᱪᱚᱥᱢᱟ ᱞᱟᱜᱟᱣ ᱠᱟᱛᱮ ᱪᱮᱫ ᱞᱮᱠᱟ ᱧᱮᱞᱚᱜ ᱠᱟᱱᱟᱭ, ᱥᱟᱱᱜᱞᱟᱥ᱾ ᱵᱟᱣ, ᱵᱟᱣ, beautiful. Beautiful, cute, cute baby. ଏମିତି କର, ଏମିତି। ᱳ, ᱞᱮ, ᱞᱮ, ᱞᱮ᱾ ᱦᱚᱯᱚᱱ ᱦᱚᱯᱚᱱ ᱵᱤᱴᱤ ᱯᱮ ᱧᱮᱞ ᱫᱟᱲᱮᱭᱟᱭ ᱠᱟᱱᱟ ᱱᱚᱛᱮ ᱨᱮ᱾ Baby, baby. Yes, Papa. Yes, Papa. ᱳ, ᱧᱮᱞᱚᱜ ᱠᱟᱱᱟ, ᱪᱮᱫ ᱞᱮᱠᱟ ᱧᱮᱞᱚᱜ ᱠᱟᱱᱟ ᱢᱮᱱᱛᱮ ᱯᱷᱳᱱ ᱨᱮ᱾ ᱳ, ᱧᱤᱨ ᱮᱱᱟ᱾ ᱵᱟ᱾ ᱪᱮᱫ ᱥᱮᱴᱮᱨ ᱮᱱᱟ ᱵᱚᱱ, ᱱᱚᱣᱟ ᱫᱚ ᱪᱮᱫ ᱠᱚ ᱢᱮᱱᱟ? ᱦᱟᱴ ᱵᱟᱫᱟᱲᱟ᱾ ᱵᱟᱫᱽᱲᱟ᱾ ଏଇଟା କଣ? ᱦᱟᱴ ᱵᱟᱫᱽᱲᱟ, ᱦᱟᱴ ᱦᱩᱭ᱾ ᱱᱚᱰᱮ ᱧᱟᱢᱚᱜᱼᱟ, ᱦᱟᱴ ᱵᱟᱫᱽᱲᱟ ᱨᱮ ᱡᱷᱟᱹᱞᱟᱜ ᱠᱚ ᱧᱟᱢᱚᱜᱼᱟ, ᱥᱟᱱᱛᱟᱲ ᱡᱷᱟᱹᱞᱟᱜ ᱠᱚ, ᱡᱷᱟᱹᱞᱟᱜ ᱠᱟᱪᱟ ᱠᱚ, ᱥᱟᱹᱲᱤ ᱠᱚ, ᱟᱨ ᱵᱟᱯᱞᱟ ᱡᱚᱠᱷᱟᱨ ᱥᱟᱹᱲᱤ ᱠᱚ ᱟᱹᱰᱤ ᱰᱷᱮᱨ ᱧᱟᱢᱚᱜᱼᱟ ᱱᱚᱰᱮ᱾ ᱛᱚ ᱱᱚᱰᱮ ᱫᱚ ᱜᱚᱫᱟᱢ ᱢᱤᱫᱴᱟᱝ ᱢᱮᱱᱟᱜᱼᱟ ᱱᱚᱰᱮ ᱦᱟᱴ ᱵᱟᱫᱽᱲᱟ ᱨᱮ᱾ ᱟᱨ ᱯᱨᱟᱭᱤᱥ ᱠᱚᱦᱚᱸ ᱟᱹᱰᱤ ᱠᱚᱢ ᱠᱚᱢ ᱫᱟᱢ ᱛᱮ ᱧᱟᱢᱚᱜᱼᱟ ᱥᱟᱹᱲᱤ᱾ ᱟᱨ ᱱᱤᱛᱚᱜ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱨᱟᱭᱨᱚᱝᱯᱩᱨ ᱴᱟᱣᱩᱱ ᱞᱮ ᱥᱮᱴᱮᱨᱮᱱᱟ, ᱱᱚᱣᱟ ᱜᱳᱞᱟᱹᱭ ᱪᱷᱚᱠᱚ᱾ ᱟᱨ ᱱᱚᱜᱼᱚᱭ ᱛᱚᱨᱟ ᱥᱟᱡᱟᱣ ᱟᱠᱟᱫ ᱠᱚ, ᱪᱮᱫ ᱞᱮᱠᱟ ᱪᱚᱞᱤᱧ ᱫᱮᱠᱷᱟᱣ ᱟᱯᱮᱭᱟ ᱱᱚᱰᱮᱱᱟᱜ ᱫᱩᱨᱜᱟ ᱯᱩᱡᱟ ᱨᱮᱱᱟᱜ ᱯᱮᱱᱰᱮᱞ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱥᱟᱡᱟᱣ ᱟᱠᱟᱫ ᱠᱚ᱾ ᱟᱨ ᱢᱤᱫ ᱫᱤᱱ ᱦᱮᱡ ᱠᱟᱛᱮ ᱤᱧ ᱫᱮᱠᱷᱟᱣ ᱟᱯᱮᱭᱟ ᱛᱟᱵᱚᱱ ᱱᱚᱰᱮ ᱱᱟᱦᱟᱜ ᱨᱟᱭᱨᱚᱝᱯᱩᱨ ᱧᱮᱞ ᱟᱹᱜᱩᱭᱟᱵᱚᱱ ᱦᱟᱸᱜ᱾ ᱱᱚᱰᱮ ᱱᱟᱜ ᱜᱚᱴᱟ ᱵᱚᱱ ᱫᱟᱬᱟᱱᱟ, ᱪᱮᱫ ᱞᱮᱠᱟ ᱠᱚ ᱥᱟᱡᱟᱣ ᱟᱠᱟᱫ ᱱᱚᱣᱟ ᱫᱩᱨᱜᱟ ᱯᱩᱡᱟ ᱨᱮᱱᱟᱜ ᱱᱚᱰᱮ᱾ ᱟᱨ ᱱᱚᱰᱮᱱᱟᱜ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱢᱩᱨᱢᱩ ᱪᱷᱚᱠᱚ ᱨᱮᱱᱟᱜ, ᱵᱟᱝ, ᱢᱩᱨᱢᱩ ᱪᱷᱚᱠᱚ ᱫᱚ ᱵᱟᱝ, ᱱᱚᱣᱟ ᱫᱚ ᱫᱩᱨᱜᱟ ᱢᱚᱱᱰᱚᱯ᱾ ᱯᱩᱡᱟ ᱦᱚᱸ ᱪᱟᱹᱞᱩ ᱟᱠᱟᱱᱟ᱾ ᱚᱲᱟᱜ ᱱᱟᱦᱟᱜ ᱞᱮ ᱥᱮᱴᱮᱨ ᱦᱩᱭ ᱟᱠᱟᱱᱟ ᱱᱟᱦᱟᱜ, ᱟᱨ ᱱᱤᱛᱚᱜ ᱫᱟᱠᱟ ᱠᱚ ᱡᱚᱢ ᱵᱟᱲᱟ ᱠᱟᱛᱮ ᱠᱟᱹᱴᱤᱡ ᱨᱮᱥᱴ ᱠᱚ ᱤᱫᱤ ᱞᱮᱫᱼᱟ ᱞᱮ ᱛᱟᱦᱮᱸ ᱫᱚ᱾ ᱟᱨ ᱱᱤᱛᱚᱜ ᱱᱚᱛᱮ ᱧᱮᱞ ᱯᱮ ᱪᱮᱫ ᱠᱚ ᱠᱟᱹᱢᱤ ᱠᱟᱱᱟ᱾ ᱠᱤᱱ ᱯᱮ ᱱᱚᱰᱮ ᱠᱤᱱ ᱫᱩᱲᱩᱵ ᱟᱠᱟᱱᱟ ᱟᱨᱟᱢ ᱥᱮ᱾ ᱱᱚᱜᱼᱚᱭ ᱛᱚ ᱧᱮᱞ ᱫᱟᱲᱮᱭᱟᱜ ᱠᱟᱱ ᱯᱮ᱾ ᱦᱚᱯᱚᱱ! ᱥᱩᱭᱴᱤ ᱱᱚᱛᱮ ᱨᱮ ᱢᱮᱱᱟᱭᱟ, ᱵᱮᱨᱮᱫ ᱡᱟᱹᱯᱤᱫ ᱞᱮᱫᱟᱭ ᱛᱟᱦᱮᱸ, ᱱᱤᱛᱚᱜ ᱵᱮᱨᱮᱫ ᱮᱱᱛᱮ ᱱᱚᱛᱮ ᱨᱮ ᱢᱮᱱᱟᱭᱟ᱾ କଣ କରୁଛୁ? ᱵᱟᱦᱟᱭ ᱜᱚᱫᱮᱜᱼᱟ, ᱵᱟᱦᱟ᱾ ᱜᱟᱹᱰᱤ ᱟᱹᱨᱩᱵ ᱪᱟᱹᱞᱩ ᱟᱠᱟᱱᱟ ᱱᱚᱛᱮ ᱨᱮ᱾ ᱯᱩᱨᱟᱹ ᱡᱳᱨ ᱡᱟᱨ ᱥᱮ ᱜᱟᱯᱟ ᱱᱟᱦᱟᱜ ᱵᱚᱸᱜᱟ ᱦᱩᱭᱩᱜᱼᱟ ᱠᱟᱹᱴᱤᱡ ᱱᱚᱣᱟ ᱜᱟᱹᱰᱤ᱾ ᱚᱱᱟ ᱠᱷᱟᱹᱛᱤᱨ ᱡᱚᱛᱚ ᱜᱟᱹᱰᱤ ᱟᱹᱨᱩᱵ ᱪᱟᱹᱞᱩ ᱟᱠᱟᱱᱟ ᱱᱚᱰᱮ᱾ ᱱᱚᱰᱮ ᱵᱟᱦᱟᱭ ᱜᱚᱫ ᱟᱠᱟᱫᱼᱟ ᱥᱟᱯᱟᱨᱚᱢ ᱨᱮᱱᱟᱜ, ᱟᱨ ᱱᱚᱣᱟ ᱦᱩᱭᱩᱜ ᱠᱟᱱᱟ ᱡᱚ᱾ ᱡᱚᱛᱚᱭ ᱜᱚᱫ ᱪᱟᱵᱟ ᱠᱚᱣᱟ ᱱᱟᱦᱟᱜ, ᱱᱤᱭᱟᱹ ᱥᱩᱨ ᱠᱚᱨᱮ ᱡᱟᱦᱟᱸ ᱢᱮᱱᱟᱜ ᱠᱚᱣᱟ ᱡᱚᱛᱚ ᱜᱚᱫ ᱪᱟᱵᱟ ᱠᱚᱣᱟᱭ᱾ ᱵᱮᱵᱤ, ᱧᱩᱨᱩᱜ ᱟᱢ ᱱᱚᱰᱮ, ᱥᱟᱭᱤᱰ ᱥᱟᱭᱤᱰ ᱛᱮᱢ ᱛᱟᱲᱟᱢᱮᱜᱼᱟ᱾ ᱮᱭᱴᱟ, ᱮᱭᱴᱟ, ᱮᱭᱴᱟ᱾ ᱚᱱᱮ᱾ ᱱᱚᱛᱮ ᱟᱹᱨᱩᱵ ᱵᱟᱲᱟ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ ᱜᱚᱴᱟ᱾ ᱟᱨ ᱱᱚᱣᱟ ᱠᱚ ᱱᱟᱦᱟᱜ ᱟᱹᱨᱩᱵ ᱵᱟᱲᱟ ᱦᱩᱭᱩᱜ ᱠᱟᱱᱟ ᱛᱮᱦᱮᱧ ᱫᱚ, ᱟᱨ ᱜᱟᱯᱟ ᱱᱟᱦᱟᱜ ᱱᱚᱣᱟ ᱠᱟᱹᱴᱤᱡ ᱯᱩᱡᱟ ᱢᱮᱱᱟᱜᱼᱟ ᱜᱟᱹᱰᱤ ᱠᱚ, ᱟᱨ ᱚᱲᱟᱜ ᱠᱚᱨᱮ ᱱᱟᱦᱟᱜ ᱠᱟᱹᱴᱤᱡ ᱵᱚᱸᱜᱟ ᱵᱟᱲᱟ ᱢᱮᱱᱟᱜᱼᱟ, ᱛᱚ ᱟᱹᱨᱩᱵ ᱯᱷᱟᱨᱪᱟᱭᱮᱫᱼᱟ ᱱᱚᱣᱟ ᱚᱲᱟᱜ ᱠᱚ ᱟᱨ ᱠᱟᱹᱲᱤ ᱠᱚ᱾ ᱛᱚ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱚᱨᱟᱭ ᱯᱮ᱾ ᱢᱟ ᱛᱚᱵᱮ ᱛᱮᱦᱮᱧ ᱞᱟᱹᱜᱤᱫ ᱡᱚᱛᱚ ᱠᱚ ᱵᱟᱭ ᱟᱨ ᱡᱚᱦᱟᱨ᱾